ᱜᱟᱭᱤᱥ, ᱱᱤᱭᱟᱹ ᱪᱮᱱᱮᱞ ᱨᱮ ᱠᱚᱱᱴᱤᱱᱤᱭᱩ ᱵᱷᱤᱰᱤᱭᱳ ᱵᱟᱝ ᱦᱤᱡᱩᱜ ᱠᱟᱱᱟ᱾ ᱛᱚ ᱟᱹᱰᱤ ᱟᱭᱢᱟ ᱫᱤᱱ ᱠᱷᱚᱱ ᱜᱮ ᱵᱷᱤᱰᱤᱭᱳ ᱵᱟᱝ ᱤᱧ ᱟᱯᱞᱳᱰ ᱟᱠᱟᱫᱟ᱾ ᱛᱚ ᱤᱧ ᱱᱤᱛᱚᱜ ᱤᱧ ᱴᱷᱤᱠ ᱠᱟᱫᱟ ᱡᱮ ᱱᱤᱭᱟᱹ ᱪᱮᱱᱮᱞ ᱨᱮ 2023 ᱢᱟ ᱯᱟᱨᱚᱢᱮᱱᱟ, ᱵᱷᱤᱰᱤᱭᱳ ᱵᱟᱝ ᱤᱧ ᱨᱮᱜᱩᱞᱟᱨᱞᱤ ᱵᱟᱝ ᱢᱮᱱᱴᱮᱱ ᱫᱟᱲᱮ ᱟᱠᱟᱫᱟ᱾ ᱛᱚ 2024 ᱢᱟᱱᱮ ᱦᱤᱡᱩᱜ ᱠᱟᱱ ᱥᱮᱨᱢᱟ ᱨᱮ ᱠᱚᱱᱴᱤᱱᱤᱭᱩ ᱵᱷᱤᱰᱤᱭᱳᱧ ᱮᱢᱟ᱾ ᱛᱚ ᱚᱠᱟ ᱨᱤᱞᱮᱴᱮᱰ ᱵᱷᱤᱰᱤᱭᱳ ᱯᱩᱭᱞᱩ ᱛᱤᱧ ᱮᱢ ᱞᱮᱜᱼᱟ, ᱚᱠᱟ ᱨᱤᱞᱮᱴᱮᱰ ᱤᱧᱟᱹᱜ ᱵᱷᱟᱭᱨᱟᱞ ᱞᱮᱱ ᱛᱤᱧᱟᱹ ᱵᱷᱤᱰᱤᱭᱳ ᱠᱚ, ᱚᱱᱠᱟᱱᱟᱜ ᱨᱤᱞᱮᱴᱮᱰ ᱵᱷᱤᱰᱤᱭᱳ ᱜᱮ ᱱᱚᱣᱟ ᱨᱤᱧ ᱮᱢᱟ᱾ ᱛᱚ ᱟᱯᱮ ᱢᱟ ᱵᱟᱰᱟᱭ ᱜᱮᱭᱟ ᱯᱮ ᱱᱚᱣᱟ ᱪᱮᱱᱮᱞ ᱨᱮ ᱡᱟᱫᱟᱛᱟᱨ ᱴᱮᱠᱱᱤᱠᱮᱞ ᱨᱤᱞᱮᱴᱮᱰ ᱵᱷᱤᱰᱤᱭᱳ ᱜᱤᱧ ᱟᱯᱞᱳᱰ ᱟᱠᱟᱫᱟ, ᱠᱤᱱᱛᱩ ᱵᱟᱴ ᱴᱮᱠᱱᱤᱠᱮᱞ ᱨᱤᱞᱮᱴᱮᱰ ᱵᱷᱤᱰᱤᱭᱳ ᱫᱚ ᱵᱟᱝᱜᱮ ᱵᱷᱟᱭᱨᱟᱞ ᱟᱠᱟᱱᱟ ᱥᱮ ᱵᱟᱝᱜᱮ ᱦᱚᱲ ᱠᱚ ᱣᱟᱪ ᱟᱠᱟᱫᱟ ᱠᱚ᱾ ᱚᱱᱟ ᱵᱟᱨᱮᱛᱮ ᱡᱟᱦᱟᱸ ᱤᱧ ᱱᱤᱭᱩᱡᱽ ᱨᱤᱞᱮᱴᱮᱰ ᱤᱧ ᱵᱷᱤᱰᱤᱭᱳ ᱠᱤᱱ ᱠᱚᱵᱷᱟᱨ ᱞᱮᱜᱼᱟ, ᱚᱱᱠᱟᱱᱟᱜ ᱨᱤᱞᱮᱴᱮᱰ ᱵᱷᱤᱰᱤᱭᱳ ᱜᱮ ᱱᱚᱣᱟ ᱪᱮᱱᱮᱞ ᱨᱮ ᱡᱟᱹᱥᱛᱤ ᱵᱷᱤᱭᱩᱥ ᱦᱮᱡ ᱟᱠᱟᱱᱟ, ᱡᱟᱹᱥᱛᱤ ᱵᱷᱟᱭᱨᱟᱞ ᱟᱠᱟᱱᱟ, ᱚᱱᱠᱟᱱᱟᱜ ᱨᱤᱞᱮᱴᱮᱰ ᱜᱮ ᱥᱟᱵᱥᱠᱨᱟᱭᱵᱟᱨ ᱠᱚ ᱱᱤᱭᱟᱹ ᱪᱮᱱᱮᱞ ᱨᱮ ᱦᱮᱡ ᱟᱠᱟᱱᱟ ᱠᱚ᱾ ᱛᱚ ᱟᱫᱚᱧ ᱴᱷᱤᱠ ᱠᱟᱫᱟ 2024 ᱥᱟᱞ ᱠᱷᱚᱱ ᱮᱛᱚᱦᱚᱵ ᱠᱷᱚᱱ ᱜᱮ, 1 ᱡᱟᱱᱩᱣᱟᱨᱤ ᱠᱷᱚᱱ ᱜᱮ ᱱᱤᱭᱟᱹ ᱪᱮᱱᱮᱞ ᱨᱮ ᱱᱤᱭᱩᱡᱽ ᱨᱤᱞᱮᱴᱮᱰ, ᱟᱯᱰᱮᱴ ᱨᱤᱞᱮᱴᱮᱰ ᱵᱷᱤᱰᱤᱭᱳᱧ ᱠᱚᱵᱷᱟᱨᱟ᱾ ᱛᱚ ᱟᱯᱮ ᱜᱚᱲᱚ ᱥᱚᱯᱚᱦᱚᱫ ᱮᱢᱟᱱᱟᱯᱮ, ᱡᱮᱨᱚᱠᱚᱢ ᱯᱷᱟᱥᱴ ᱡᱚᱠᱷᱚᱱ ᱪᱮᱱᱮᱞ ᱠᱨᱤᱭᱮᱴ ᱞᱮᱜᱼᱟ, ᱛᱟᱨᱯᱚᱨᱮ ᱡᱚᱠᱷᱚᱱ ᱚᱠᱟ ᱨᱤᱞᱮᱴᱮᱰ ᱵᱷᱤᱰᱤᱭᱳᱧ ᱟᱯᱞᱳᱰ ᱞᱮᱫ ᱛᱮ, ᱚᱠᱟ ᱨᱤᱞᱮᱴᱮᱰ ᱟᱯᱮ ᱵᱷᱤᱰᱤᱭᱳ ᱠᱩᱥᱤᱭᱟᱜ ᱛᱟᱦᱮᱸᱫ ᱛᱮ ᱟᱯᱮ ᱤᱱᱠᱟᱹ ᱨᱤᱞᱮᱴᱮᱰ ᱜᱮ ᱥᱟᱵᱥᱠᱨᱟᱭᱵᱟᱨ ᱦᱮᱡ ᱞᱮᱱᱟ ᱯᱮ᱾ ᱟᱨ ᱱᱚᱝᱠᱟ ᱨᱤᱞᱮᱴᱮᱰ ᱱᱤᱛᱚᱜ ᱵᱷᱤᱰᱤᱭᱳ ᱵᱟᱝᱜᱤᱧ ᱵᱮᱱᱟᱣᱮᱫ ᱠᱷᱟᱹᱛᱤᱨ ᱛᱮ ᱱᱤᱛᱚᱜ ᱱᱤᱭᱟᱹ ᱪᱮᱱᱮᱞ ᱰᱟᱣᱩᱱ ᱵᱟ ᱡᱷᱚᱛᱚ ᱜᱮ ᱥᱚᱢᱚᱥᱥᱟ ᱨᱮ ᱢᱮᱱᱟᱜᱼᱟ ᱵᱚᱞᱛᱮ ᱜᱮᱞᱮ᱾ ᱚᱠᱟ ᱨᱤᱞᱮᱴᱮᱰ ᱟᱢ ᱪᱮᱱᱮᱞ ᱨᱮ ᱠᱨᱤᱭᱮᱴ ᱟᱢ, ᱱᱚᱣᱟ ᱨᱤᱞᱮᱴᱮᱰ ᱡᱩᱫᱤ ᱟᱢ ᱵᱷᱤᱰᱤᱭᱳ ᱵᱟᱝᱜᱮᱢ ᱵᱮᱱᱟᱣᱟ, ᱥᱟᱵᱥᱠᱨᱟᱭᱵᱟᱨ ᱠᱚ ᱟᱠᱚ ᱚᱠᱟ ᱨᱤᱞᱮᱴᱮᱰ ᱟᱜ ᱵᱷᱤᱰᱤᱭᱳ ᱧᱮᱞ ᱞᱟᱹᱜᱤᱫ ᱥᱟᱵᱥᱠᱨᱟᱭᱤᱵ ᱞᱮᱜᱼᱟ ᱠᱚ, ᱟᱠᱚ ᱱᱚᱝᱠᱟᱱ ᱨᱤᱞᱮᱴᱮᱰ ᱟᱜ ᱜᱮ ᱵᱷᱤᱰᱤᱭᱳ ᱯᱟᱸᱡᱟᱭᱟᱠᱚ᱾ ᱟᱨ ᱡᱚᱠᱷᱚᱱ ᱜᱮ ᱵᱟᱝ ᱮᱢ ᱮᱢ ᱫᱟᱲᱮᱭᱟᱜᱼᱟ ᱥᱮ, ᱛᱚᱠᱷᱚᱱ ᱟᱢ ᱩᱱᱠᱩ ᱥᱟᱵᱥᱠᱨᱟᱭᱵᱟᱨ ᱪᱤᱠᱟᱹᱭᱟᱠᱚ? ᱟᱫᱚ ᱞᱟᱹᱭᱟᱠᱚ ᱡᱮ, "ᱫᱷᱩᱨ, ᱩᱱᱤ ᱜᱤᱫᱽᱨᱟᱹ ᱫᱚ ᱟᱫᱚ ᱟᱡ ᱚᱠᱟ ᱨᱤᱞᱮᱴᱮᱰ ᱟᱜ ᱵᱷᱤᱰᱤᱭᱳ ᱢᱤᱫᱴᱮᱱ ᱵᱷᱟᱭᱨᱟᱞ ᱞᱮᱱ ᱛᱟᱭᱟ, ᱱᱚᱝᱠᱟᱱᱟᱜ ᱵᱷᱤᱰᱤᱭᱳ ᱵᱟᱭ ᱵᱮᱱᱟᱣ ᱮᱫᱟ, ᱮᱴᱟᱜ ᱮᱴᱟᱜ ᱨᱤᱞᱮᱴᱮᱰ ᱟᱜ ᱵᱷᱤᱰᱤᱭᱳ ᱵᱮᱱᱟᱣ ᱮᱫᱟ", ᱟᱫᱚ ᱵᱟᱠᱚ ᱥᱟᱵᱥᱠᱨᱟᱭᱤᱵ ᱟᱠᱚ, ᱵᱟᱠᱚ ᱣᱟᱪ ᱟᱠᱚ ᱵᱷᱤᱰᱤᱭᱳ, ᱵᱟᱠᱚ ᱧᱮᱞ ᱟᱠᱚ᱾ ᱡᱟᱦᱟᱸᱭ ᱠᱚ ᱥᱟᱵᱥᱠᱨᱟᱭᱤᱵ ᱟᱠᱚ, ᱱᱩᱠᱩ ᱟᱱᱥᱟᱵᱥᱠᱨᱟᱭᱤᱵ ᱟᱠᱚ᱾ ᱠᱟᱨᱚᱱ ᱢᱤᱫᱴᱮᱱ ᱜᱮ ᱡᱮ ᱟᱠᱚ ᱚᱠᱟ ᱯᱟᱸᱡᱟᱭ ᱫᱟᱠᱚ, ᱱᱚᱣᱟ ᱵᱟᱠᱚ ᱧᱟᱢᱮᱫᱼᱟ ᱠᱚ᱾ ᱛᱚ ᱟᱫᱚᱧ ᱤᱧ ᱱᱤᱛᱚᱜ ᱤᱧ ᱴᱷᱤᱠ ᱠᱮᱫᱟ, ᱤᱧ ᱡᱟᱦᱟᱸ ᱛᱤᱱᱟᱹᱜ ᱜᱮ ᱯᱨᱚᱵᱞᱮᱢ ᱦᱩᱭ ᱟᱠᱟᱱ ᱛᱤᱧᱟᱹ ᱥᱮ ᱡᱟᱦᱟᱸ ᱛᱤᱱᱟᱹᱜ ᱮᱴᱠᱮᱴᱚᱬᱮ ᱠᱷᱟᱹᱛᱤᱨ ᱛᱮ ᱵᱷᱤᱰᱤᱭᱳ ᱵᱟᱝ ᱤᱧ ᱵᱮᱱᱟᱣ ᱫᱟᱲᱮ ᱠᱟᱫᱟ, ᱱᱤᱛᱚᱜ ᱟᱫᱚ ᱤᱧ ᱯᱷᱩᱞ ᱡᱳᱥ ᱨᱮ ᱢᱮᱱᱟᱹᱧᱟ ᱡᱮ 2024 ᱥᱟᱞ ᱠᱷᱚᱱ ᱠᱚᱱᱴᱤᱱᱤᱭᱩ ᱵᱷᱤᱰᱤᱭᱳ ᱮᱢᱚᱱ᱾ ᱟᱯᱮ ᱢᱟ ᱵᱟᱰᱟᱭᱟᱯᱮ ᱤᱧ ᱡᱚᱠᱷᱚᱱ ᱵᱷᱤᱰᱤᱭᱳ ᱮᱢ ᱨᱮᱱᱟᱜ ᱥᱴᱟᱨᱴᱟ, ᱠᱚᱱᱴᱤᱱᱤᱭᱩ ᱢᱤᱫᱴᱮᱱ ᱵᱟᱨᱭᱟ ᱯᱮᱭᱟ ᱠᱟᱛᱮ ᱫᱚ ᱵᱷᱤᱰᱤᱭᱳᱧ ᱮᱢ ᱜᱮᱭᱟ᱾ ᱛᱚ ᱤᱧ ᱟᱥᱟᱭ ᱫᱟᱹᱧ 2024 ᱥᱟᱞ ᱠᱷᱚᱱᱟᱜ ᱮᱛᱚᱦᱚᱵ ᱠᱷᱚᱱ, 1 ᱡᱟᱱᱩᱣᱟᱨᱤ ᱠᱷᱚᱱ ᱜᱮ ᱵᱷᱤᱰᱤᱭᱳᱧ ᱮᱢᱟ ᱱᱚᱣᱟ ᱪᱮᱱᱮᱞ ᱨᱮ᱾ ᱛᱚ ᱟᱯᱮ ᱜᱚᱲᱚ ᱥᱚᱯᱚᱦᱚᱫ ᱮᱢᱟᱱᱟᱯᱮ, ᱤᱧ ᱦᱚᱸ ᱟᱯᱮ ᱠᱚ ᱞᱟᱹᱜᱤᱫ ᱵᱷᱟᱜᱤ ᱵᱷᱟᱜᱤ ᱠᱚᱱᱴᱮᱱᱴ ᱮᱢ ᱨᱮᱱᱟᱜ ᱤᱧ ᱠᱳᱥᱤᱥᱟ᱾